ᱟᱸᱡᱚᱢ ᱢᱮ, ᱟᱸᱡᱚᱢ ᱢᱮ ᱜᱚ, ᱟᱸᱡᱚᱢ ᱢᱮ᱾ ᱤᱧ ᱫᱚ ᱵᱟᱹᱧ ᱛᱟᱦᱮᱱᱟ᱾ ᱪᱮᱫᱟᱜ ᱵᱟᱢ ᱛᱟᱦᱮᱱᱟ? ᱤᱧ ᱫᱚ ᱵᱟᱹᱧ ᱛᱟᱦᱮᱱᱟ, ᱤᱧ ᱫᱚ ᱪᱟᱞᱟᱣ ᱦᱚᱪᱚᱧ ᱢᱮ᱾ ᱟᱸᱡᱚᱢ ᱢᱮ, ᱠᱟᱛᱷᱟ ᱵᱩᱡᱷᱟᱹᱣ ᱢᱮ, ᱟᱢ ᱚᱠᱟ ᱞᱮᱠᱟᱢ ᱢᱚᱱᱮᱭᱟ ᱱᱚᱝᱠᱟ ᱠᱚᱫᱚ ᱪᱮᱫ ᱦᱚᱸ ᱵᱟᱝᱟ᱾ ᱵᱮᱜᱽ ᱟᱲᱟᱜ ᱤᱧ ᱢᱮᱛᱟᱢ ᱠᱟᱱᱟ ᱥᱮ? ᱮ ᱜᱚ, ᱠᱟᱛᱷᱟ ᱟᱸᱡᱚᱢ ᱢᱮ, ᱤᱧᱟᱹᱜ ᱟᱫᱚ ᱚᱠᱟ ᱞᱮᱠᱟᱧ ᱵᱩᱡᱷᱟᱹᱣᱟ? ᱦᱮᱸ? ᱚᱠᱟ ᱞᱮᱠᱟᱢ ᱵᱩᱡᱷᱟᱹᱣᱟ? ᱟᱢ ᱨᱤᱞᱟᱠᱥᱚᱜ ᱢᱮ, ᱢᱟᱭᱤᱱᱰ ᱟᱢᱟᱜ ᱨᱤᱞᱟᱠᱥ ᱛᱟᱢ, ᱵᱩᱡᱷᱟᱹᱣ ᱠᱮᱫᱟ? ᱟᱲᱟᱜ ᱢᱮ᱾ ᱟᱨᱮᱧ ᱢᱮᱛᱟᱢ ᱠᱟᱱᱟ ᱥᱮ, ᱠᱟᱛᱷᱟ ᱟᱸᱡᱚᱢ ᱢᱮ᱾ ᱮ ᱜᱚ, ᱟᱸᱡᱚᱢ ᱢᱮ᱾ ᱮ ᱜᱚ, ᱟᱸᱡᱚᱢ ᱢᱮ ᱜᱚ᱾ ᱮ ᱦᱤᱞᱤ, ᱦᱤᱞᱤ, ᱦᱤᱞᱤ᱾ ᱟᱪᱪᱷᱟ ᱫᱟᱫᱟ ᱟᱨ ᱦᱤᱞᱤ, ᱚᱠᱟᱛᱮ ᱚᱱᱠᱟ ᱫᱚ ᱠᱩᱵᱫᱟᱹᱣ ᱟᱛᱮᱫ ᱫᱚᱵᱤᱱ ᱥᱮᱱᱚᱜ ᱠᱟᱱᱟ? ᱮ, ᱠᱩᱵᱫᱟᱹᱣ ᱟᱛᱮ ᱪᱟᱞᱟᱜ ᱠᱟᱛᱷᱟ ᱫᱚ ᱵᱟᱝᱟ, ᱵᱩᱡᱷᱟᱹᱣ ᱠᱮᱜᱼᱟᱢ ᱦᱚᱯᱚᱱ ᱵᱟᱹᱵᱩ? ᱟᱢ ᱦᱤᱞᱤ ᱫᱚ ᱛᱮᱦᱮᱧ ᱫᱚ ᱟᱵᱚ ᱚᱲᱟᱜ ᱠᱷᱚᱱ ᱫᱚ ᱩᱰᱩᱠ ᱪᱟᱞᱟᱜ ᱠᱟᱱᱟ, ᱟᱡ ᱵᱟᱵᱟ ᱛᱟᱠᱚ ᱚᱲᱟᱜ᱾ ᱚᱰᱚᱠ ᱥᱮᱱᱚᱜ ᱠᱟᱱᱟᱭ? ᱦᱤᱞᱤ, ᱱᱚᱣᱟ ᱫᱚ ᱪᱮᱫ ᱤᱧ ᱟᱸᱡᱚᱢᱮᱜᱼᱟ ᱦᱤᱞᱤ? ᱱᱚᱣᱟ ᱫᱚ ᱪᱮᱫ ᱥᱟᱹᱨᱤ ᱠᱟᱛᱷᱟ? ᱦᱳᱭ, ᱥᱟᱹᱨᱤ ᱠᱟᱛᱷᱟ᱾ ᱢᱮᱱᱠᱷᱟᱱ ᱦᱤᱞᱤ, ᱪᱮᱫᱟᱜ? ᱠᱩᱞᱤᱭᱮᱢ ᱦᱚᱯᱚᱱ ᱵᱟᱹᱵᱩ, ᱠᱩᱞᱤᱭᱮᱢ᱾ ᱟᱢ ᱦᱤᱞᱤ ᱠᱩᱞᱤᱭᱮᱢ, ᱪᱮᱫ ᱠᱷᱟᱹᱛᱤᱨ ᱪᱟᱞᱟᱜ ᱠᱟᱱᱟ? ᱦᱤᱞᱤ, ᱪᱮᱫᱟᱜ? ᱪᱮᱫ ᱠᱷᱟᱹᱛᱤᱨ? ᱤᱧ ᱵᱟᱰᱟᱭ ᱥᱟᱱᱟᱧ ᱠᱟᱱᱟ ᱦᱤᱞᱤ, ᱵᱟᱰᱟᱭ ᱥᱟᱱᱟᱧ ᱠᱟᱱᱟ᱾ ᱦᱚᱯᱚᱱ ᱵᱟᱹᱵᱩ, ᱟᱸᱡᱚᱢᱟᱢ? ᱦᱳᱭ, ᱦᱳᱭ᱾ ᱪᱮᱫ ᱤᱧ ᱞᱟᱹᱭᱟ, ᱟᱸᱡᱚᱢᱟᱢ? ᱦᱳᱭ᱾ ᱟᱢ ᱫᱟᱫᱟ ᱫᱚ, ᱟᱢ ᱫᱟᱫᱟ ᱫᱚ, ᱟᱢ ᱫᱟᱫᱟ ᱫᱚ ᱟᱢ ᱵᱟᱠᱷᱨᱟ ᱟᱨ ᱢᱤᱫᱴᱮᱱ ᱱᱟᱣᱟ ᱦᱤᱞᱤ ᱟᱹᱜᱩ ᱠᱟᱫᱮᱭᱟᱭ᱾ ᱵᱟᱝᱟ ᱫᱟᱫᱟ, ᱵᱟᱝᱟ᱾ ᱵᱟᱝᱟ ᱭᱟ ᱦᱚᱯᱚᱱ ᱵᱟᱹᱵᱩ᱾ ᱪᱮᱫ ᱮᱢ ᱠᱟᱹᱢᱤ ᱠᱮᱜᱼᱟ ᱫᱟᱫᱟ? ᱱᱚᱣᱟ ᱫᱚ ᱪᱮᱫ ᱮᱢ ᱠᱟᱹᱢᱤ ᱠᱮᱜᱼᱟ? ᱮ ᱦᱚᱯᱚᱱ ᱵᱟᱹᱵᱩ, ᱟᱢ ᱦᱤᱞᱤ ᱚᱠᱟ ᱠᱟᱛᱷᱟ ᱞᱟᱹᱭᱮᱜᱼᱟᱭ ᱡᱮ, ᱚᱱᱟ ᱠᱟᱛᱷᱟ ᱫᱚ ᱡᱚᱛᱚ ᱮᱲᱮ ᱜᱮᱭᱟ᱾ ᱵᱟᱝᱟ᱾ ᱟᱫᱚ? ᱤᱧ ᱚᱠᱟ ᱢᱮᱫ ᱛᱤᱧ ᱧᱮᱞ ᱠᱮᱫᱟ, ᱚᱱᱟ ᱫᱚ ᱪᱮᱫ ᱮᱲᱮ ᱜᱮᱭᱟ? ᱦᱳᱭ, ᱮᱲᱮ ᱜᱮᱭᱟ, ᱮᱲᱮ ᱜᱮᱭᱟ᱾ ᱦᱟᱯᱮ, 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 ᱤᱧ ᱠᱚᱱᱯᱷᱤᱭᱩᱡᱽ ᱨᱮᱵᱤᱱ ᱜᱤᱰᱤ ᱠᱤᱫᱤᱧᱟ᱾ ᱦᱤᱞᱤ, ᱟᱢᱮᱢ ᱞᱟᱹᱭᱮᱜᱼᱟ ᱥᱟᱹᱨᱤ ᱜᱮᱭᱟ, ᱫᱟᱫᱟ ᱟᱢᱮᱢ ᱞᱟᱹᱭᱮᱜᱼᱟ ᱮᱲᱮ ᱜᱮᱭᱟ᱾ ᱦᱳᱭ ᱦᱚᱯᱚᱱ ᱵᱟᱹᱵᱩ, ᱟᱢᱮᱢ ᱞᱟᱹᱭᱮᱜᱼᱟ ᱮᱲᱮ ᱪᱮᱛᱟᱱ ᱨᱮ ᱯᱟᱹᱛᱭᱟᱹᱣ ᱵᱟᱹᱪᱩᱜᱼᱟ᱾ ᱯᱟᱹᱛᱭᱟᱹᱣ ᱢᱟ ᱦᱮᱱᱟᱜᱼᱟ ᱫᱟᱫᱟ᱾ ᱢᱮᱱᱠᱷᱟᱱ ᱦᱩᱰᱤᱧ ᱦᱩᱰᱤᱧ ᱠᱷᱚᱱᱮᱢ ᱦᱟᱨᱟ ᱠᱤᱫᱤᱧᱟ, ᱪᱮᱫᱟᱜ ᱵᱟᱹᱧ ᱯᱟᱹᱛᱭᱟᱹᱣ ᱟᱢᱟ ᱫᱟᱫᱟ? ᱱᱤᱦᱟᱹᱛᱤᱧ ᱯᱟᱹᱛᱭᱟᱹᱣᱟ᱾ ᱢᱮᱱᱠᱷᱟᱱ ᱦᱤᱞᱤ ᱦᱚᱸ ᱩᱱᱤ ᱫᱟᱠᱟ ᱩᱛᱩ ᱪᱚᱸᱫᱟ ᱠᱟᱛᱮ ᱮ ᱤᱢᱟᱹᱧ ᱠᱟᱱᱟᱭ ᱫᱤᱱ ᱦᱤᱞᱳᱜ, ᱢᱮᱱᱠᱷᱟᱱ ᱩᱱᱤᱭᱟᱜ ᱠᱟᱛᱷᱟ ᱦᱚᱸ ᱵᱟᱹᱧ ᱵᱟᱝᱟ ᱫᱟᱲᱮᱭᱟᱜ ᱠᱟᱱᱟ᱾ ᱩᱱᱤᱭᱟᱜ ᱦᱚᱸ ᱯᱟᱹᱛᱭᱟᱹᱣ ᱜᱤᱧ ᱵᱩᱡᱷᱟᱹᱣᱮᱜᱼᱟ, ᱢᱮᱱᱠᱷᱟᱱ ᱚᱠᱚᱭᱟᱜ ᱥᱟᱹᱨᱤ ᱚᱠᱚᱭᱟᱜ ᱮᱲᱮ, ᱱᱚᱰᱮ ᱢᱟ ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢᱮᱢ ᱞᱟᱹᱭᱮᱜᱼᱟ ᱮᱲᱮ ᱠᱟᱛᱷᱟ, ᱱᱩᱭᱮ ᱞᱟᱹᱭᱮᱜᱼᱟᱭ ᱥᱟᱹᱨᱤ ᱠᱟᱛᱷᱟ, ᱢᱮᱱᱠᱷᱟᱱ ᱮᱠᱪᱩᱭᱮᱞᱤ ᱥᱟᱹᱨᱤ ᱠᱟᱛᱷᱟ ᱫᱚ ᱪᱮᱫ ᱪᱤᱠᱟᱹ ᱟᱠᱟᱱᱟ? ᱫᱟᱫᱟ, ᱟᱢ ᱪᱮᱫ ᱥᱟᱹᱨᱤ ᱜᱮ ᱤᱧ ᱵᱟᱠᱷᱨᱟ ᱟᱨ ᱢᱤᱫᱴᱮᱱ ᱱᱟᱣᱟ ᱦᱤᱞᱤᱢ ᱟᱹᱜᱩ ᱠᱟᱫᱮᱭᱟ? ᱵᱟᱝᱟ ᱦᱚᱯᱚᱱ ᱵᱟᱹᱵᱩ᱾ ᱛᱚᱵᱮ? ᱤᱧ ᱫᱚ ᱱᱚᱣᱟ ᱵᱷᱩᱞ ᱫᱚ ᱛᱤᱥ ᱦᱚᱸ ᱵᱟᱹᱧ ᱠᱟᱹᱢᱤ ᱫᱟᱲᱮᱭᱟᱜᱼᱟ᱾ ᱵᱟᱢ ᱠᱟᱹᱢᱤᱭᱟ? ᱵᱟᱝᱟ ᱦᱚᱯᱚᱱ ᱵᱟᱹᱵᱩ᱾ ᱛᱚᱵᱮ ᱦᱤᱞᱤ ᱫᱚ ᱪᱮᱫ ᱮᱲᱮ ᱠᱟᱛᱷᱟᱭ ᱞᱟᱹᱭᱮᱜᱼᱟ? ᱦᱳᱭ᱾ ᱪᱮᱫ? ᱟᱢ ᱚᱠᱟᱢ ᱵᱷᱟᱹᱵᱤᱭᱟ ᱡᱚᱛᱚ ᱮᱲᱮ ᱜᱮᱭᱟ, ᱵᱩᱡᱷᱟᱹᱣ ᱠᱮᱜᱼᱟᱢ? ᱤᱧ ᱢᱟᱧ ᱵᱩᱡᱷᱟᱹᱣ ᱵᱟᱠᱷᱨᱟᱧ ᱪᱮᱥᱴᱟ ᱞᱮᱫ ᱜᱮᱭᱟ ᱚᱲᱟᱜ ᱨᱮ ᱵᱩᱡᱷᱟᱹᱣ ᱟᱹᱧ ᱢᱮᱱᱛᱮ᱾ ᱛᱚᱵᱮ ᱪᱮᱫ? ᱫᱟᱫᱟ, ᱫᱟᱫᱟ, ᱪᱮᱫ ᱠᱟᱱᱟ ᱮᱠᱪᱩᱭᱮᱞᱤ ᱠᱟᱛᱷᱟ ᱪᱮᱫ ᱠᱟᱱᱟ? ᱛᱚᱵᱮ ᱞᱟᱹᱭ ᱥᱚᱫᱚᱨᱚᱜ ᱢᱮ ᱱᱚᱰᱮ᱾ ᱠᱟᱛᱷᱟ ᱫᱚ ᱦᱩᱭᱩᱜ ᱠᱟᱱᱟ, ᱟᱸᱡᱚᱢ ᱟᱵᱤᱱ ᱛᱚ? ᱦᱳᱭ᱾ ᱟᱸᱡᱚᱢ ᱟᱵᱤᱱ ᱛᱚ? ᱞᱟᱹᱭᱟᱢ ᱫᱚᱞᱤᱧ ᱟᱸᱡᱚᱢᱟ᱾ ᱦᱳᱭ, ᱛᱚᱵᱮ ᱠᱷᱟᱱ ᱟᱸᱡᱚᱢ ᱵᱮ᱾ ᱞᱟᱹᱭ ᱢᱮ ᱫᱟᱫᱟ, ᱞᱟᱹᱭ ᱢᱮ᱾ ᱠᱟᱛᱷᱟ ᱫᱚ ᱦᱩᱭᱩᱜ ᱠᱟᱱᱟ, ᱩᱱᱤ ᱡᱮ ᱚᱠᱚᱭ ᱚᱲᱟᱜ ᱨᱮ ᱢᱮᱱᱟᱭᱟ, ᱦᱳᱭ᱾ ᱟᱢ ᱦᱤᱞᱤ ᱡᱮ ᱚᱠᱚᱭ ᱞᱟᱹᱭᱟᱭ ᱡᱮ ᱟᱢ ᱵᱟᱠᱷᱨᱟ ᱱᱟᱣᱟ ᱦᱤᱞᱤ, ᱦᱳᱭ᱾ ᱩᱱᱤ ᱫᱚ ᱦᱤᱞᱤ ᱠᱚᱫᱚ ᱪᱤᱞᱤ ᱦᱚᱸ ᱵᱟᱝ ᱠᱟᱱᱟᱭ᱾ ᱛᱚᱵᱮ ᱫᱚ ᱩᱱᱤ ᱫᱚ ᱪᱤᱞᱤ ᱪᱷᱩᱴᱠᱤ ᱠᱟᱱᱟᱭ? ᱪᱷᱩᱴᱠᱤ ᱦᱚᱸ ᱵᱟᱝᱟ ᱦᱚᱯᱚᱱ ᱵᱟᱹᱵᱩ᱾ ᱢᱮᱱᱫᱚ ᱩᱱᱤ ᱫᱚ ᱦᱤᱨᱳᱢᱤᱧ ᱠᱟᱱᱟᱭ᱾ ᱵᱟᱝᱟ᱾ ᱛᱚᱵᱮ? ᱱᱚᱝᱠᱟ ᱠᱟᱛᱷᱟ ᱫᱚ ᱟᱢ ᱫᱚ ᱟᱢ ᱪᱮᱫᱟᱜ ᱮᱢ ᱵᱷᱟᱹᱵᱤᱛᱚᱜ ᱠᱟᱱᱟ? ᱛᱚᱵᱮ ᱫᱚ ᱪᱮᱫ ᱩᱱᱤ ᱫᱚ ᱟᱢ ᱞᱮᱠᱟᱱ ᱮᱨᱟ ᱛᱟᱦᱮᱸ ᱛᱩᱞᱩᱡ ᱤᱧ ᱪᱮᱫ ᱟᱨ ᱢᱤᱫᱴᱤᱡ ᱦᱤᱨᱳᱢᱤᱧ ᱟᱹᱜᱩ ᱫᱟᱲᱮᱭᱟᱢᱟ ᱛᱮ? ᱢᱟᱱᱮ ᱫᱚ ᱟᱢ ᱫᱚ ᱫᱟᱫᱟ, ᱟᱢ ᱫᱚ ᱢᱩᱪᱟᱹᱫ ᱨᱮ ᱪᱷᱩᱴᱠᱤᱢ ᱟᱹᱜᱩ ᱠᱮᱫᱮᱭᱟ? ᱵᱟᱝᱟ ᱦᱚᱯᱚᱱ ᱵᱟᱹᱵᱩ᱾ ᱟᱫᱚ? ᱠᱟᱛᱷᱟ ᱟᱸᱡᱚᱢ ᱵᱤᱱ᱾ ᱪᱮᱫ ᱪᱤᱠᱟᱹ ᱠᱟᱱᱟ ᱛᱚᱵᱮ? ᱦᱤᱨᱳᱢ ᱦᱚᱸ ᱵᱟᱝᱟ ᱠᱤ ᱪᱷᱩᱴᱠᱤ ᱦᱚᱸ ᱵᱟᱝᱟ᱾ ᱦᱮᱸ, ᱛᱚᱵᱮ ᱫᱚ ᱪᱮᱫ? ᱛᱚᱵᱮ ᱟᱸᱡᱚᱢ ᱵᱤᱱ᱾ ᱛᱮᱦᱮᱧ ᱤᱧ ᱵᱟᱡᱟᱨ ᱛᱤᱧ ᱪᱟᱞᱟᱣᱟ᱾ ᱵᱟᱡᱟᱨ ᱠᱷᱚᱱ ᱴᱷᱤᱠ ᱨᱩᱣᱟᱹᱲ ᱚᱠᱛᱚ, ᱴᱷᱤᱠ ᱤᱧ ᱨᱩᱣᱟᱹᱲ ᱠᱟᱱᱟ᱾ ᱱᱚᱣᱟ ᱨᱩᱣᱟᱹᱲ ᱚᱠᱛᱚ ᱨᱮ ᱩᱱ ᱫᱚ ᱮᱠᱞᱟ ᱜᱮ ᱛᱟᱲᱟᱢ ᱛᱟᱲᱟᱢ ᱛᱮ ᱦᱤᱡᱩᱜ ᱠᱟᱱ ᱛᱟᱦᱮᱸ ᱫᱚᱭ᱾ ᱟᱪᱪᱷᱟ᱾ ᱴᱷᱤᱠ ᱦᱤᱡᱩᱜ ᱚᱠᱛᱚ ᱨᱮ ᱤᱧ ᱧᱟᱢ ᱠᱤᱫᱤᱧᱟ᱾ ᱛᱚᱵᱮ ᱤᱱᱟᱹ ᱯᱚᱨᱮ? ᱤᱱᱟᱹ ᱯᱚᱨᱮ ᱩᱱᱤ ᱫᱚ ᱵᱟᱹᱴᱤ ᱥᱟᱵᱮᱫ ᱛᱟᱦᱮᱸᱫ᱾ ᱟᱪᱪᱷᱟ᱾ ᱟᱫᱚ ᱢᱮᱛᱟᱭ ᱢᱮ, ᱟᱫᱚ ᱤᱫᱤ ᱛᱚᱨᱟᱭ ᱢᱮ ᱢᱮᱱᱛᱮ᱾ ᱤᱫᱤ ᱛᱚᱨᱟ ᱫᱚ ᱵᱟᱝᱟ ᱜᱚ᱾ ᱟᱫᱚ ᱵᱟᱹᱴᱤ ᱥᱟᱵ ᱠᱟᱛᱮ ᱪᱮᱫ ᱮ ᱪᱤᱠᱟᱹᱭᱮᱫ ᱛᱟᱦᱮᱸᱫ ᱫᱟᱫᱟ? ᱠᱚᱭ ᱠᱤᱫᱤᱧᱟᱭ᱾ ᱚ, ᱩᱱᱤ ᱫᱚ ᱠᱚᱠᱚᱭ ᱡᱩᱜᱤ ᱠᱟᱱᱟᱭ? ᱠᱚᱠᱚᱭ ᱡᱩᱜᱤ ᱥᱮ ᱪᱤᱞᱤ, ᱩᱱᱟᱹᱜ ᱫᱚ ᱤᱧ ᱫᱚ ᱵᱟᱹᱧ ᱵᱟᱲᱟᱭᱟ᱾ ᱢᱮᱱᱠᱷᱟᱱ ᱤᱧ ᱠᱚᱭ ᱠᱤᱫᱤᱧᱟ ᱴᱟᱠᱟ ᱠᱟᱹᱣᱰᱤ᱾ ᱛᱚᱵᱮ 2 ᱴᱟᱠᱟ ᱵᱟᱢ ᱮᱢᱟ ᱫᱮᱭᱟ ᱫᱟᱫᱟ? 2 ᱴᱟᱠᱟ ᱫᱚ ᱵᱟᱹᱵᱩ, ᱱᱮᱛᱟᱨ ᱢᱟ ᱵᱟᱭ ᱪᱟᱹᱞᱩᱜ ᱠᱟᱱᱟ, ᱵᱩᱡᱷᱟᱹᱣᱮᱫ ᱥᱮ ᱵᱟᱝᱟ? ᱛᱚᱵᱮ 5 ᱴᱟᱠᱟ? 5 ᱴᱟᱠᱟ ᱫᱚ ᱵᱟᱭ ᱛᱟᱦᱮᱸ ᱞᱮᱱ ᱛᱤᱧᱟ ᱵᱟᱹᱵᱩ᱾ ᱟᱫᱚ ᱤᱱᱟᱹ ᱛᱟᱭᱚᱢ? ᱡᱚᱠᱷᱚᱱ ᱴᱟᱠᱟ ᱠᱚᱭ ᱠᱤᱫᱤᱧᱟ, ᱴᱟᱠᱟ ᱵᱟᱢ ᱮᱢ ᱫᱟᱲᱮᱭᱟᱫᱮᱭᱟ? ᱴᱟᱠᱟ ᱮᱢ ᱛᱮ ᱨᱮᱦᱚᱸ ᱟᱵᱚ ᱱᱚᱣᱟ ᱵᱤᱨ ᱴᱷᱮᱱᱤᱧ ᱧᱟᱢ ᱞᱮᱫᱮ ᱛᱟᱦᱮᱸᱫ ᱥᱮ᱾ ᱟᱪᱪᱷᱟ, ᱟᱪᱪᱷᱟ, ᱟᱪᱪᱷᱟ᱾ ᱟᱫᱚ ᱩᱱᱤ ᱢᱟ ᱟᱹᱰᱤ ᱞᱟᱸᱜᱟᱧ ᱧᱮᱞᱮ ᱠᱟᱱ ᱛᱟᱦᱮᱸ ᱫᱚ᱾ ᱛᱚᱵᱮ? ᱟᱹᱰᱤ ᱞᱟᱸᱜᱟᱧ ᱵᱩᱡᱷᱟᱹᱣ ᱠᱮᱫᱮᱭᱟ ᱟᱨ ᱤᱧ ᱚᱱᱟᱛᱮ ᱟᱫᱚ ᱚᱲᱟᱜ ᱛᱮᱢ ᱟᱹᱜᱩ ᱩᱛᱟᱹᱨ ᱠᱮᱫᱮᱭᱟ? ᱟᱡᱟᱜ ᱫᱟᱭᱟ ᱠᱟᱛᱷᱟ ᱤᱧ ᱵᱟᱹᱧ ᱥᱟᱢᱵᱲᱟᱣ ᱫᱟᱲᱮ ᱠᱮᱜᱼᱟ᱾ ᱟᱪᱪᱷᱟ, ᱚᱱᱟ ᱠᱷᱟᱹᱛᱤᱨ ᱢᱩᱪᱟᱹᱫ ᱨᱮ ᱚᱲᱟᱜ ᱮᱢ ᱟᱹᱜᱩ ᱠᱮᱫᱮᱭᱟ᱾ ᱦᱳᱭ ᱦᱚᱯᱚᱱ ᱵᱟᱹᱵᱩ, ᱟᱢ ᱵᱟᱰᱟᱭ ᱜᱮᱭᱟᱢ, ᱤᱧ ᱢᱟ ᱫᱟᱱᱚᱵᱤᱨ ᱦᱚᱨᱤᱥᱪᱚᱱᱫᱨᱚ ᱠᱟᱱᱟᱢ᱾ ᱚᱱᱟ ᱫᱚᱧ ᱵᱟᱰᱟᱭ ᱜᱮᱭᱟ, ᱟᱢ ᱫᱚ ᱫᱟᱱᱵᱤᱨ ᱦᱚᱨᱤᱥᱪᱚᱱᱫᱨᱚᱢ ᱛᱟᱦᱮᱸ ᱠᱟᱱᱟ᱾ ᱟᱹᱰᱤ ᱢᱟᱨᱟᱝ ᱫᱟᱱᱵᱤᱨ ᱠᱟᱱᱟᱢ᱾ ᱚᱠᱚᱭᱟᱜ ᱦᱚᱸ ᱨᱮᱸᱜᱮᱡ ᱡᱟᱞᱟ, ᱨᱮᱸᱜᱮᱡ ᱦᱚᱲ ᱵᱟᱢ ᱧᱮᱞ ᱥᱟᱦᱟᱣ ᱠᱚᱣᱟ᱾ ᱦᱳᱭ, ᱩᱱᱤ ᱩᱱᱠᱩ ᱦᱚᱸ᱾ ᱴᱟᱠᱟ ᱯᱩᱭᱥᱟᱹ ᱛᱟᱦᱮᱱ ᱠᱷᱟᱱ ᱫᱚ ᱴᱟᱠᱟ ᱯᱩᱭᱥᱟᱹᱢ ᱮᱢᱟ ᱠᱚᱣᱟ, ᱟᱨ ᱵᱟᱝᱠᱷᱟᱱ ᱫᱚ ᱚᱲᱟᱜ ᱛᱮ ᱟᱹᱜᱩ ᱠᱟᱛᱮ ᱡᱚᱢᱟᱜ ᱮᱢ ᱮᱢᱟ ᱠᱚᱣᱟ᱾ ᱚᱱᱟ ᱠᱷᱟᱹᱛᱤᱨ ᱜᱮᱛᱚ ᱛᱮᱦᱮᱧ ᱟᱵᱚ ᱠᱚᱠᱚᱭ ᱡᱩᱜᱤ ᱞᱮᱠᱟ ᱵᱚᱱ ᱫᱟᱬᱟ ᱵᱟᱲᱟᱭᱮᱫᱼᱟ᱾ ᱟᱵᱚᱣᱟᱜ ᱡᱚᱢ ᱠᱚ ᱡᱷᱚᱛᱚ ᱪᱟᱵᱟ ᱤᱫᱤᱭᱮᱱᱟ᱾ ᱡᱟᱦᱟᱸᱭ ᱜᱮᱢ ᱧᱟᱢᱮᱫ ᱠᱚᱣᱟ, ᱩᱱᱠᱩ ᱜᱮᱢ ᱟᱹᱜᱩᱭᱮᱫ ᱠᱚᱣᱟ᱾ ᱚᱱᱟ ᱛᱮᱜᱮ ᱛᱚ ᱤᱧ ᱛᱮᱦᱮᱧ ᱠᱚᱞᱮᱡᱽ ᱦᱚᱸᱧ ᱵᱟᱹᱜᱤ ᱩᱛᱟᱹᱨ ᱠᱮᱜᱼᱟ ᱢᱩᱪᱟᱹᱫ ᱨᱮ᱾ ᱚᱞ ᱯᱟᱲᱦᱟᱣ ᱵᱟᱠᱷᱨᱟ ᱯᱩᱭᱥᱟᱹ ᱦᱚᱸ ᱵᱟᱢ ᱮᱢ ᱫᱟᱲᱮᱭᱟᱫᱤᱧᱟ᱾ ᱡᱷᱚᱛᱚ ᱦᱚᱲ ᱜᱮ ᱮᱢ ᱛᱮᱜᱮ ᱯᱩᱭᱥᱟᱹ ᱢᱟᱢ ᱪᱟᱵᱟ ᱠᱮᱫ᱾ ᱵᱟᱝ ᱤᱧ ᱫᱚ ᱪᱤᱠᱟᱹᱛᱮᱢ ᱤᱢᱟᱹᱧᱟ? ᱱᱚᱣᱟ ᱫᱚ ᱟᱢ ᱚᱠᱟᱢ ᱵᱷᱟᱹᱵᱤᱭᱮᱜᱼᱟ, ᱱᱚᱣᱟ ᱠᱚᱫᱚ ᱵᱷᱩᱞ ᱜᱮᱭᱟ ᱦᱚᱯᱚᱱ ᱵᱟᱹᱵᱩ᱾ ᱛᱚᱵᱮ ᱫᱚ ᱛᱩᱧ ᱯᱟᱹᱛᱭᱟᱹᱣᱮᱱᱟ, ᱱᱩᱭ ᱫᱚ ᱛᱚᱵᱮ ᱟᱢ ᱫᱚᱢ ᱪᱷᱩᱴᱠᱤᱭᱟ? ᱵᱟᱝᱟ ᱦᱚᱯᱚᱱ ᱵᱟᱹᱵᱩ᱾ ᱛᱚᱵᱮ? ᱪᱷᱩᱴᱠᱤ ᱠᱚᱫᱚ ᱵᱟᱝᱟ᱾ ᱛᱚᱵᱮ ᱤᱧ ᱫᱚ ᱨᱮᱸᱜᱮᱡ ᱡᱟᱞᱟᱛᱮ ᱟᱡ ᱫᱚ ᱚᱠᱚᱭ ᱵᱟᱹᱪᱩᱜ ᱠᱚᱣᱟ ᱯᱟᱞᱮ ᱫᱚ᱾ ᱛᱚᱵᱮ ᱫᱟᱫᱟ, ᱵᱟᱨ ᱰᱩᱸᱵᱩᱜ ᱜᱟᱱ ᱫᱟᱠᱟ ᱮᱢᱟᱭ ᱛᱮ ᱵᱤᱫᱟᱹᱭ ᱦᱚᱴᱚ ᱠᱟᱭ ᱢᱮ᱾ ᱦᱳᱭ᱾ ᱦᱳᱭ, ᱟᱹᱵᱤᱱ ᱚᱠᱟ ᱵᱤᱱ ᱞᱟᱹᱭᱮᱜᱼᱟ, ᱤᱧ ᱱᱚᱣᱟ ᱜᱤᱧ ᱠᱟᱹᱢᱤ ᱛᱟᱹᱵᱤᱱᱟ᱾ ᱦᱳᱭ᱾ ᱢᱮᱱᱠᱷᱟᱱ ᱱᱚᱣᱟ ᱠᱟᱛᱷᱟ ᱜᱮ ᱟᱢ ᱦᱤᱞᱤ ᱢᱟ ᱵᱟᱭ ᱵᱩᱡᱷᱟᱹᱣ ᱠᱮᱜᱼᱟᱭ᱾ ᱚᱦᱚ᱾ ᱵᱩᱡᱷᱟᱹᱣ ᱵᱟᱠᱷᱟᱱ ᱨᱤᱠᱟᱹ ᱠᱮᱫᱟ, ᱩᱱᱤ ᱞᱟᱹᱭᱟ, "ᱵᱟᱝᱟ, ᱩᱱᱤ ᱫᱚ ᱤᱧ ᱦᱤᱨᱳᱢᱤᱧ ᱠᱟᱱᱟᱢ, ᱦᱤᱨᱳᱢᱤᱧ ᱠᱟᱱᱟᱢ, ᱪᱷᱩᱴᱠᱤᱢ ᱟᱹᱜᱩ ᱠᱮᱫᱮᱭᱟ᱾" ᱟᱪᱪᱷᱟ, ᱟᱪᱪᱷᱟ᱾ ᱛᱚᱵᱮ ᱪᱷᱩᱴᱠᱤ ᱵᱟᱝ ᱠᱟᱱᱟ? ᱪᱷᱩᱴᱠᱤ ᱵᱟᱝ ᱠᱟᱱᱟ᱾ ᱵᱟᱨ ᱫᱷᱟᱣ ᱤᱧ ᱠᱩᱞᱤᱭᱮᱫ ᱢᱮᱭᱟ ᱫᱟᱫᱟ, ᱪᱷᱩᱴᱠᱤ ᱵᱟᱝ ᱠᱟᱱᱟ? ᱵᱟᱝ ᱭᱟ ᱦᱚᱯᱚᱱ ᱵᱟᱹᱵᱩ᱾ ᱛᱚᱵᱮ ᱯᱮ ᱫᱷᱟᱣ ᱤᱧ ᱠᱩᱞᱤᱭᱮᱫ ᱢᱮᱭᱟ᱾ ᱫᱟᱫᱟ, ᱯᱮ ᱫᱷᱟᱣ ᱤᱧ ᱠᱩᱞᱤᱭᱮᱫ ᱢᱮᱭᱟ, ᱪᱷᱩᱴᱠᱤ ᱵᱟᱝ ᱠᱟᱱᱟ? ᱵᱟᱝ ᱭᱟ ᱦᱚᱯᱚᱱ ᱵᱟᱹᱵᱩ᱾ ᱫᱟᱫᱟ, ᱯᱩᱱ ᱫᱷᱟᱣ ᱤᱧ ᱠᱩᱞᱤᱭᱮᱫ ᱢᱮᱭᱟ, ᱪᱷᱩᱴᱠᱤ ᱵᱟᱝ ᱠᱟᱱᱟ? ᱵᱟᱝ ᱠᱟᱱᱟᱭ, ᱵᱟᱝ ᱠᱟᱱᱟᱭ᱾ ᱫᱟᱫᱟ, ᱢᱚᱬᱮ ᱫᱷᱟᱣ ᱤᱧ ᱠᱩᱞᱤᱭᱮᱫ ᱢᱮᱭᱟ, ᱢᱩᱪᱟᱹᱫ ᱫᱷᱟᱣ, ᱪᱷᱩᱴᱠᱤ ᱵᱟᱝ ᱠᱟᱱᱟ? ᱵᱟᱝ ᱭᱟ ᱦᱚᱯᱚᱱ ᱵᱟᱹᱵᱩ, ᱪᱷᱩᱴᱠᱤ ᱠᱚᱫᱚ ᱪᱤᱞᱤ ᱦᱚᱸ ᱵᱟᱝ ᱠᱟᱱᱟ᱾ ᱛᱚᱵᱮ ᱛᱩᱨᱩᱭ ᱫᱷᱟᱣ ᱨᱮᱫᱚ ᱵᱟᱹᱧ ᱠᱩᱞᱤ ᱢᱮᱭᱟ ᱫᱟᱫᱟ᱾ ᱦᱳᱭ, ᱛᱩᱨᱩᱭ ᱫᱷᱟᱣ ᱨᱮᱫᱚ ᱫᱟᱫᱟ, ᱦᱳᱭ᱾ ᱩᱱᱤ ᱫᱚ ᱡᱟᱦᱟᱸ ᱠᱷᱚᱱᱮᱢ ᱟᱹᱜᱩ ᱞᱮᱫᱮᱭᱟ, ᱦᱳᱭ᱾ ᱡᱟᱦᱟᱸ ᱵᱤᱨ ᱜᱟᱡᱟᱲ ᱛᱟᱞᱟ ᱠᱷᱚᱱᱮᱢ ᱟᱹᱜᱩ ᱞᱮᱫᱮᱭᱟ᱾ ᱵᱟᱝᱟ, ᱦᱚᱨ ᱠᱷᱚᱱ᱾ ᱴᱷᱤᱠ ᱜᱮᱭᱟ, ᱛᱚᱵᱮ ᱚᱱᱟ ᱦᱚᱨ ᱫᱷᱟᱨᱮ ᱨᱮᱜᱮ ᱡᱟᱦᱟᱸ ᱠᱷᱚᱱᱮᱢ ᱟᱹᱜᱩ ᱞᱮᱫᱮᱭᱟ, ᱚᱸᱰᱮ ᱜᱮ ᱤᱫᱤ ᱦᱚᱴᱚ ᱠᱟᱭ ᱢᱮ ᱫᱩ᱾ ᱦᱳᱭ, ᱛᱚᱵᱮ ᱠᱷᱟᱱ ᱡᱟᱦᱟᱸ ᱟᱵᱚ ᱚᱲᱟᱜ ᱨᱮ ᱫᱟᱜ ᱢᱟᱹᱰᱤ ᱠᱚ, ᱫᱟᱠᱟ ᱢᱟᱹᱰᱤ ᱠᱚ ᱡᱚᱢ ᱵᱟᱲᱟ ᱠᱟᱛᱮ, ᱠᱟᱹᱡ ᱱᱤᱛ ᱫᱚ ᱵᱟᱝ, ᱱᱤᱛ ᱢᱟ ᱟᱹᱰᱤ ᱡᱳᱨ ᱥᱤᱛᱩᱝ ᱮᱜᱼᱟᱭ᱾ ᱛᱚᱵᱮ ᱪᱮᱫ ᱛᱟᱞᱟ ᱧᱤᱫᱟᱹᱢ ᱤᱫᱤ ᱦᱚᱴᱚ ᱠᱟᱭᱟ? ᱵᱟᱝ ᱦᱚᱯᱚᱱ ᱵᱟᱹᱵᱩ᱾ ᱟᱫᱚ? ᱛᱟᱞᱟ ᱧᱤᱫᱟᱹ ᱠᱚᱫᱚ ᱵᱟᱝᱟ᱾ ᱟᱫᱚ? ᱩᱱ ᱡᱚᱦᱚᱜ ᱢᱟ ᱟᱵᱚᱣᱟᱜ ᱵᱤᱨ ᱠᱷᱚᱱ ᱦᱟᱹᱛᱤ ᱠᱚ ᱩᱰᱩᱠᱚᱜᱼᱟ ᱠᱚ᱾ ᱧᱤᱫᱟᱹ ᱠᱚᱫᱚ ᱵᱟᱝᱟ, ᱱᱚᱣᱟ ᱛᱟᱨᱟᱥᱤᱧ ᱚᱠᱛᱚ᱾ ᱫᱟᱫᱟ, ᱦᱤᱞᱤ, ᱦᱤᱞᱤ, ᱫᱟᱫᱟ ᱫᱚ ᱪᱮᱫ ᱪᱚᱝ ᱮᱲᱮ ᱠᱟᱛᱷᱟᱭ ᱞᱟᱹᱭᱮᱜᱼᱟᱭ᱾ ᱪᱮᱫᱟᱜ ᱥᱮ ᱫᱟᱫᱟ ᱨᱚᱲ ᱛᱩᱞᱩᱡ ᱱᱟᱥᱮ ᱱᱟᱥᱮ ᱞᱟᱸᱫᱟᱭᱮᱜᱼᱟᱭ, ᱚᱱᱟ ᱠᱷᱟᱹᱛᱤᱨᱤᱧ ᱵᱷᱟᱹᱵᱤᱭᱮᱜᱼᱟ ᱯᱟᱞᱮ ᱮᱲᱮ ᱠᱟᱛᱷᱟᱭ ᱞᱟᱹᱭᱮᱜᱼᱟᱭ᱾ ᱵᱟᱝᱟ ᱦᱚᱯᱚᱱ ᱵᱟᱹᱵᱩ᱾ ᱛᱚᱵᱮ? ᱤᱧ ᱫᱚ ᱡᱟᱣ ᱠᱷᱚᱱ ᱜᱮ ᱱᱚᱝᱠᱟ ᱤᱧᱟᱹᱜ ᱥᱢᱟᱭᱤᱞ ᱫᱚ ᱢᱮᱱᱟᱜ ᱜᱮᱛᱤᱧᱟ ᱭᱟ᱾ ᱱᱟᱥᱮ ᱱᱟᱥᱮ ᱥᱢᱟᱭᱤᱞ ᱢᱮᱱᱟᱜ ᱜᱮᱭᱟ᱾ ᱦᱳᱭ᱾ ᱛᱚᱵᱮ ᱫᱚ ᱫᱟᱫᱟ, ᱟᱹᱞᱤᱧᱟᱜ ᱦᱤᱞᱤ ᱟᱨ ᱤᱧᱟᱹᱜ ᱡᱚᱠᱷᱚᱱ ᱯᱮᱛᱷᱮᱴᱤᱠ ᱥᱤᱱ ᱪᱟᱹᱞᱩ ᱟᱠᱟᱱᱟ, ᱟᱢ ᱫᱚ ᱪᱤᱠᱟᱹᱛᱮᱢ ᱞᱟᱸᱫᱟ ᱫᱟᱲᱮᱭᱟᱜ ᱠᱟᱱᱟ ᱫᱟᱫᱟ? ᱭᱟ, ᱛᱮᱦᱮᱧ ᱥᱩᱢᱩᱝ ᱢᱟ ᱵᱟᱝᱟ᱾ ᱭᱟ, ᱢᱟᱲᱟᱝ ᱠᱚᱨᱮ ᱦᱚᱸ ᱱᱚᱝᱠᱟ ᱯᱮᱛᱷᱮᱴᱤᱠ ᱥᱤᱱ ᱡᱚᱦᱚᱜ ᱠᱚᱢᱟ ᱤᱧ ᱟᱢ ᱢᱟᱢ ᱞᱟᱸᱫᱟ ᱵᱟᱲᱟᱭ ᱜᱮᱭᱟ᱾ ᱞᱟᱸᱫᱟᱭ ᱧᱚᱜ ᱜᱮᱭᱟ᱾ ᱴᱷᱤᱠ ᱜᱮᱭᱟ, ᱦᱤᱞᱤ, ᱟᱢ ᱪᱮᱫ ᱮᱢ ᱯᱟᱹᱛᱭᱟᱹᱣᱟᱭ ᱠᱟᱱᱟ ᱫᱟᱫᱟ? ᱤᱧ ᱫᱚ ᱱᱤᱛ ᱫᱷᱟᱹᱵᱤᱡ ᱦᱚᱸ ᱵᱟᱹᱧ ᱯᱟᱹᱛᱭᱟᱹᱣ᱾ ᱵᱟᱝ ᱯᱟᱹᱛᱭᱟᱹᱣ? ᱵᱟᱝᱟ᱾ ᱛᱚᱵᱮ ᱟᱢ ᱫᱚ ᱪᱮᱫ ᱟᱯᱮ ᱚᱲᱟᱜ ᱜᱮᱢ ᱥᱮᱱ ᱩᱛᱟᱹᱨ? ᱤᱧ ᱫᱚ ᱟᱞᱮ ᱚᱲᱟᱜ ᱜᱤᱧ ᱥᱮᱱ ᱩᱛᱟᱹᱨᱚᱜ᱾ ᱫᱟᱫᱟ, ᱪᱮᱫ ᱞᱮᱠᱟᱛᱤᱧ ᱯᱟᱹᱛᱭᱟᱹᱣ ᱦᱚᱪᱚᱭᱮᱭᱟ ᱦᱤᱞᱤ ᱫᱚ? ᱤᱧ ᱜᱮᱥᱮ ᱮᱢ ᱵᱩᱡᱷᱟᱹᱣ ᱦᱚᱪᱚ ᱠᱤᱫᱤᱧᱟ ᱡᱟᱦᱟᱸ ᱞᱮᱠᱟᱛᱮ᱾ ᱦᱳᱭ᱾ ᱢᱮᱱᱠᱷᱟᱱ ᱦᱤᱞᱤ ᱫᱚ ᱚᱠᱟ ᱞᱮᱠᱟᱛᱤᱧ ᱯᱟᱹᱛᱭᱟᱹᱣ ᱦᱚᱪᱚᱭᱮᱭᱟ? ᱮ ᱦᱚᱯᱚᱱ ᱵᱟᱹᱵᱩ, ᱟᱢ ᱡᱚᱠᱷᱚᱱᱮᱢ ᱵᱩᱡᱷᱟᱹᱣ ᱠᱟᱜᱼᱟ, ᱱᱚᱣᱟ ᱵᱩᱡᱷᱟᱹᱣ ᱜᱮ ᱟᱢ ᱦᱤᱞᱤ ᱠᱟᱹᱡ ᱵᱩᱡᱷᱟᱹᱣᱟᱭ ᱢᱮ᱾ ᱴᱷᱤᱠ ᱜᱮᱭᱟ ᱫᱟᱫᱟ, ᱦᱤᱞᱤᱧ ᱵᱩᱡᱷᱟᱹᱣᱟᱭᱟ᱾ ᱢᱮᱱᱠᱷᱟᱱ ᱫᱟᱫᱟ, ᱟᱢ ᱡᱟᱦᱟᱸ ᱞᱮᱠᱟ ᱩᱱᱤ ᱠᱩᱲᱤᱢ ᱟᱹᱜᱩ ᱠᱟᱫᱮᱭᱟ, ᱚᱱᱠᱟ ᱜᱮ ᱥᱮᱱᱚᱜ ᱛᱮ ᱡᱟᱦᱟᱱᱟᱜ ᱜᱮ ᱠᱟᱹᱴᱤᱡ ᱛᱟᱞᱟᱝ ᱡᱚᱢᱟᱜ ᱠᱚ ᱮᱢ ᱵᱟᱲᱟ ᱠᱟᱛᱮ ᱟᱢ ᱫᱚ ᱤᱫᱤ ᱨᱩᱣᱟᱹᱲ ᱦᱚᱴᱚ ᱠᱟᱭ ᱢᱮ, ᱫᱤᱱ ᱵᱮᱲᱟ ᱨᱮᱜᱮ, ᱧᱤᱫᱟᱹ ᱫᱚ ᱵᱟᱝᱟ᱾ ᱤᱱᱟᱹ ᱠᱷᱟᱱ ᱫᱚ ᱦᱤᱞᱤ ᱦᱚᱸ ᱯᱟᱞᱮ ᱯᱟᱹᱛᱭᱟᱹᱜᱼᱟᱭ᱾ ᱟᱨᱮ ᱦᱳᱭ, ᱟᱢ ᱫᱟᱫᱟ ᱥᱩᱢᱩᱝ ᱫᱚ ᱵᱟᱭ ᱫᱚᱨᱠᱟᱨ᱾ ᱛᱚᱵᱮ? ᱤᱧ ᱛᱮᱫ ᱛᱮ ᱦᱚᱸᱧ ᱪᱟᱞᱟᱜᱼᱟ᱾ ᱦᱳᱭ᱾ ᱟᱢ ᱦᱚᱸᱢ ᱪᱟᱞᱟᱜᱼᱟ? ᱦᱳᱭ᱾ ᱤᱧ ᱦᱚᱸᱧ ᱪᱟᱞᱟᱜᱼᱟ᱾ ᱟᱢ ᱫᱚ ᱪᱮᱫᱟᱜ ᱵᱮᱠᱟᱨᱮᱢ ᱠᱚᱥᱴᱚᱭᱟ? ᱵᱮᱠᱟᱨ ᱫᱚ ᱵᱟᱝᱟ ᱫᱟᱫᱟ, ᱱᱩᱭᱮ ᱥᱮᱱᱚᱜ ᱠᱷᱟᱱᱮ ᱧᱮᱞ ᱢᱮᱭᱟᱭ, ᱟᱢ ᱫᱚᱢ ᱤᱫᱤ ᱦᱚᱴᱚ ᱠᱟᱭ ᱠᱟᱱᱟ ᱥᱮ ᱚᱠᱟ ᱥᱮᱱ ᱯᱟᱞᱮᱢ ᱟᱺᱜᱤᱨᱚᱜ ᱠᱟᱱᱟ, ᱯᱟᱞᱮ ᱪᱚᱝ ᱫᱤᱞᱞᱤ, ᱵᱚᱢᱵᱮ, ᱦᱟᱭᱫᱨᱟᱵᱟᱫᱽ, ᱢᱟᱰᱨᱟᱥ, ᱪᱮᱱᱱᱟᱭ, ᱵᱮᱝᱜᱟᱞᱳᱨ, ᱜᱚᱴᱟ ᱦᱟᱱᱛᱮ ᱡᱩᱫᱤ ᱵᱚᱱ ᱟᱺᱜᱤᱨᱚᱜᱼᱟ, ᱟᱹᱵᱤᱱ ᱡᱩᱫᱤ ᱟᱺᱜᱤᱨ ᱠᱟᱛᱮᱫ ᱵᱤᱱ ᱥᱮᱱᱚᱜᱼᱟ, ᱯᱟᱞᱮ ᱪᱚᱝ ᱵᱤᱥᱥᱟᱥ ᱵᱟᱹᱱᱩᱜᱼᱟ ᱫᱟᱫᱟ᱾ ᱵᱟᱝ ᱦᱚᱯᱚᱱ ᱵᱟᱹᱵᱩ, ᱡᱩᱫᱤ ᱩᱱᱟᱹᱜ ᱵᱟᱹᱵᱤᱱ ᱵᱤᱥᱥᱟᱥᱚᱜ ᱠᱟᱱᱟ ᱵᱤᱱ, ᱟᱢ ᱦᱤᱞᱤ ᱡᱩᱫᱤ ᱪᱟᱞᱟᱜ ᱥᱟᱱᱟᱭᱮᱫ ᱠᱟᱱᱟ ᱤᱧ ᱥᱟᱞᱟᱜ, ᱛᱚᱵᱮ ᱠᱷᱟᱱ ᱟᱹᱞᱤᱧ ᱵᱟᱨ ᱦᱚᱲ ᱪᱟᱞᱟᱣ ᱠᱟᱛᱮ ᱤᱫᱤ ᱦᱚᱴᱚ ᱠᱟᱭᱟᱞᱤᱧ᱾ ᱦᱳᱭ ᱛᱚᱵᱮ, ᱦᱤᱞᱤ ᱱᱤᱛᱚᱜ ᱮᱢ ᱯᱟᱹᱛᱭᱟᱹᱜᱼᱟ? ᱱᱤᱛᱚᱜ ᱫᱚᱧ ᱯᱟᱹᱛᱭᱟᱹᱜᱼᱟ᱾ ᱦᱳᱭ ᱛᱚᱵᱮ, ᱛᱚᱵᱮ ᱫᱚ ᱫᱟᱫᱟ, ᱪᱚᱞᱚ ᱚᱲᱟᱜ ᱥᱮᱱ ᱜᱮ ᱩᱱᱤ ᱪᱷᱩᱴᱠᱤ ᱤᱫᱤ ᱦᱚᱴᱚ ᱠᱟᱭ ᱢᱮ᱾ ᱵᱟᱝ ᱦᱚᱯᱚᱱ ᱵᱟᱹᱵᱩ, ᱪᱷᱩᱴᱠᱤ ᱠᱚᱫᱚ ᱪᱤᱞᱤ ᱦᱚᱸ ᱵᱟᱝ ᱠᱟᱱᱟᱭ᱾ ᱵᱟᱝ ᱠᱟᱱᱟᱭ ᱛᱚᱵᱮ? ᱵᱟᱝ ᱠᱟᱱᱟᱭ᱾ ᱥᱟᱹᱨᱤ? ᱦᱚᱸ, ᱥᱟᱹᱨᱤ ᱵᱟᱪᱷᱟ᱾ ᱥᱟᱹᱨᱤ ᱜᱮᱛᱚ? ᱦᱳᱭ᱾ ᱴᱷᱤᱠ ᱜᱮᱭᱟ ᱟᱡ ᱟᱨ ᱛᱚᱵᱮ᱾ ᱤᱧᱟᱹᱜ ᱫᱚ, ᱟᱹᱞᱤᱧ ᱵᱷᱤᱛᱨᱤ ᱪᱮᱫ ᱨᱤᱞᱮᱥᱚᱱ ᱵᱟᱹᱪᱩᱜ ᱛᱟᱹᱞᱤᱧᱟ᱾ ᱴᱷᱤᱠ ᱜᱮᱭᱟ ᱫᱟᱫᱟ, ᱤᱧ ᱦᱚᱧ ᱯᱟᱹᱛᱭᱟᱹᱣᱮᱱᱟ᱾ ᱟᱨ ᱟᱢ ᱦᱚᱸᱢ ᱯᱟᱹᱛᱭᱟᱹᱣᱮᱱᱟ ᱦᱤᱞᱤ? ᱦᱳᱭ ᱦᱚᱯᱚᱱ ᱵᱟᱹᱵᱩ, ᱤᱧ ᱦᱚᱧ ᱯᱟᱹᱛᱭᱟᱹᱣᱮᱱᱟ᱾ ᱴᱷᱤᱠ ᱜᱮᱭᱟ᱾ ᱯᱟᱹᱛᱭᱟᱹᱣᱮᱱᱟᱢ ᱛᱚ? ᱦᱚᱸ᱾ ᱪᱚᱞᱚ ᱟᱨ ᱛᱚᱵᱮ᱾ ᱛᱤᱥ ᱦᱚᱸ ᱟᱯᱮ ᱚᱲᱟᱜ ᱫᱚ ᱵᱟᱢ ᱪᱟᱞᱟᱜᱼᱟ ᱛᱚ? ᱵᱟᱝᱟ᱾ ᱪᱚᱞᱚ ᱛᱚᱵᱮ ᱫᱟᱫᱟ, ᱚᱲᱟᱜ ᱛᱮᱜᱮ ᱵᱚᱱ ᱨᱩᱣᱟᱹᱲ ᱞᱮᱱ ᱜᱮ᱾ ᱪᱚᱞᱚ᱾ ᱟᱨ ᱩᱱᱤ ᱠᱩᱲᱤ ᱫᱚᱵᱚᱱ ᱤᱫᱤ ᱦᱚᱴᱚ ᱠᱟᱭᱟ ᱡᱚᱛᱚ ᱦᱚᱲ ᱛᱮ᱾ ᱪᱚᱞᱚ᱾ ᱪᱚᱞᱚ ᱛᱚᱵᱮ᱾